ᱪᱤᱠᱟᱹᱛᱮ ᱦᱩᱭᱩᱜᱼᱟ? ᱟᱞᱮ ᱢᱟᱞ ᱞᱮ ᱵᱷᱮᱡᱟ ᱟᱠᱟᱫᱼᱟ ᱟᱨ ᱟᱯᱮ ᱯᱮ ᱞᱟᱹᱭᱟ ᱵᱟᱝ ᱥᱮᱴᱮᱨ ᱟᱠᱟᱱᱟ᱾ ᱢᱟᱞ ᱞᱮ ᱧᱟᱢ ᱞᱮᱠᱷᱟᱱ ᱟᱞᱮ ᱱᱚᱰᱮ ᱞᱮ ᱦᱤᱡᱩᱜᱼᱟ? ᱟᱞᱮᱭᱟᱜ ᱦᱚᱸᱛᱚ ᱥᱚᱢᱚᱭ ᱨᱮᱭᱟᱜ ᱫᱟᱢ ᱢᱮᱱᱟᱜ ᱛᱟᱞᱮᱭᱟ, ᱞᱟᱹᱭ ᱵᱤᱱ᱾ ᱛᱟᱺᱜᱤ ᱛᱟᱺᱜᱤ ᱛᱮ ᱴᱮᱞᱮᱠᱥ ᱞᱮ ᱵᱷᱮᱡᱟ ᱠᱮᱜᱼᱟ, ᱚᱱᱟ ᱨᱮᱭᱟᱜ ᱛᱮᱞᱟ ᱵᱟᱹᱱᱩᱜ᱾ ᱱᱚᱣᱟ ᱠᱚᱫᱚ ᱪᱮᱫ? ᱠᱚᱢᱚᱞ ᱵᱟᱹᱵᱩ᱾ ᱭᱮᱥ ᱥᱟᱨ᱾ ᱚᱠᱚᱭᱟᱜ ᱴᱨᱟᱠ ᱛᱮ ᱢᱟᱞ ᱯᱮ ᱵᱷᱮᱡᱟ ᱞᱮᱜᱼᱟ? ᱪᱚᱯᱮᱭᱟᱨ ᱴᱨᱟᱱᱥᱯᱳᱨᱴ ᱟᱨ ᱵᱟᱥᱠᱮ ᱴᱨᱟᱱᱥᱯᱳᱨᱴ᱾ ᱱᱚᱜᱼᱚᱭ ᱧᱮᱞ ᱵᱤᱱ ᱪᱟᱞᱟᱱ ᱠᱚᱯᱤ᱾ ᱢᱟᱥᱮ, ᱱᱚᱜᱼᱚᱭ ᱛᱚ ᱟᱞᱮ ᱢᱟᱞ ᱞᱮ ᱵᱷᱮᱡᱟ ᱟᱠᱟᱫ᱾ ᱥᱟᱨ, ᱨᱟᱥᱛᱟ ᱨᱮ ᱴᱨᱟᱠ ᱵᱟᱭ ᱵᱨᱮᱠ ᱰᱟᱣᱩᱱ ᱟᱠᱟᱫ ᱛᱚ? ᱪᱮᱫ ᱠᱟᱛᱷᱟ ᱵᱤᱱ ᱞᱟᱹᱭᱮᱜᱼᱟ? ᱯᱩᱱᱭᱟ ᱯᱩᱱᱭᱟ ᱴᱨᱟᱠ ᱢᱤᱫ ᱫᱷᱟᱣ ᱛᱮ ᱵᱨᱮᱠ ᱰᱟᱣᱩᱱ ᱮᱱᱟ? ᱰᱨᱟᱭᱵᱷᱟᱨ ᱠᱷᱟᱞᱟᱥᱤ ᱪᱮᱫ ᱠᱚ ᱪᱤᱠᱟᱹᱭᱮᱫ ᱛᱟᱦᱮᱸᱫ? ᱩᱱᱠᱩ ᱵᱟᱠᱚ ᱠᱚᱱᱴᱟᱠᱴ ᱞᱮᱜᱼᱟ? ᱥᱟᱨ, ᱨᱟᱥᱛᱟ ᱨᱮ ᱡᱟᱹᱱᱤᱡ ᱡᱟᱦᱟᱱ ᱢᱮᱡᱚᱨ ᱠᱮᱥ ᱦᱩᱭ ᱠᱟᱱᱟ, ᱚᱱᱟᱛᱮ ᱴᱨᱟᱠ ᱵᱟᱹᱜᱤ ᱠᱟᱛᱮ ᱵᱟᱠᱚ ᱦᱮᱡ ᱫᱟᱲᱮᱭᱟᱜ ᱠᱟᱱᱟ᱾ ᱟᱸᱡᱚᱢ ᱵᱤᱱ, ᱚᱱᱟ ᱜᱚᱞᱯᱚ ᱟᱸᱡᱚᱢ ᱨᱮᱭᱟᱜ ᱚᱠᱛᱚ ᱵᱟᱹᱱᱩᱜ ᱛᱟᱞᱮᱭᱟ᱾ ᱚᱠᱛᱚ ᱡᱟᱹᱱᱤᱡ ᱢᱟᱞ ᱵᱟᱝ ᱧᱟᱢ ᱠᱷᱟᱹᱛᱤᱨ ᱟᱞᱮᱭᱟᱜ ᱛᱤᱱᱟᱹᱜ ᱠᱷᱚᱛᱤ ᱠᱟᱱᱟ ᱵᱟᱲᱟᱭᱟ ᱵᱤᱱ? ᱱᱤᱛᱚᱜ ᱟᱵᱤᱱᱟᱜ ᱪᱮᱫ ᱪᱤᱠᱟᱹ ᱨᱮᱱᱟᱜ ᱢᱮᱱᱟᱜᱼᱟ, ᱚᱱᱟ ᱞᱟᱹᱭ ᱵᱤᱱ᱾ ᱚᱱᱟ ᱢᱟᱛᱚ ᱠᱤᱱ ᱞᱟᱹᱭ ᱫᱟᱲᱮᱭᱟᱜᱼᱟ ᱟᱞᱮᱭᱤᱡ ᱮᱠᱢᱟᱛᱨᱚ ᱮᱢᱰᱤ ᱥᱩᱵᱷᱚᱝᱠᱚᱨ ᱢᱟᱱᱰᱤ᱾ ᱠᱮᱥ ᱠᱷᱚᱱᱟᱜ ᱴᱟᱠᱟ ᱛᱩᱞᱟᱹᱣ ᱠᱟᱛᱮ ᱩᱱᱠᱩ ᱯᱟᱹᱴᱤ ᱠᱷᱚᱛᱤᱯᱩᱨᱚᱱ ᱮᱢ ᱨᱮᱭᱟᱜ ᱵᱮᱵᱚᱥᱛᱷᱟᱭ ᱢᱮ᱾ ᱟᱨ ᱢᱤᱫᱴᱟᱝ ᱠᱟᱛᱷᱟ, ᱢᱟᱦᱫᱮᱨ ᱦᱤᱞᱳᱜ ᱢᱟᱞ ᱯᱮᱨᱮᱡ ᱞᱚᱨᱤ ᱤᱫᱤ ᱠᱟᱛᱮ ᱢᱳᱦᱚᱱᱮ ᱪᱟᱞᱟᱣ ᱟᱠᱟᱱᱟ ᱡᱚᱞᱯᱟᱭᱜᱩᱲᱤ᱾ ᱴᱷᱤᱠ ᱥᱟᱺᱦᱤᱡ ᱮ ᱥᱮᱴᱮᱨ ᱠᱟᱱᱟ ᱥᱮ ᱵᱟᱝ ᱠᱷᱚᱵᱚᱨ ᱦᱟᱛᱟᱣ ᱢᱮ᱾ ᱴᱷᱤᱠ ᱜᱮᱭᱟ ᱥᱟᱨ᱾ ᱟᱨ ᱟᱸᱡᱚᱢ ᱢᱮ, ᱯᱟᱨᱴᱤ ᱡᱮᱠᱚ ᱠᱚᱢᱯᱞᱮᱱ ᱟᱠᱟᱫᱼᱟ, ᱚᱱᱟ ᱰᱤᱞ ᱨᱮᱱᱟᱜ ᱫᱟᱭᱤᱛᱛᱚ ᱤᱧ ᱥᱚᱢᱨᱟ ᱮᱢ ᱥᱟᱱᱟᱧ ᱠᱟᱱᱟ᱾ ᱯᱤᱭᱚᱱ ᱢᱮᱛᱟᱭ ᱥᱚᱢᱨᱟ ᱡᱟᱛᱮ ᱤᱧ ᱴᱷᱮᱱ ᱵᱷᱮᱡᱟ ᱜᱚᱫ ᱠᱟᱭ ᱢᱟ᱾ ᱱᱤᱛ ᱜᱤᱧ ᱞᱟᱹᱭᱟᱭ ᱠᱟᱱᱟ ᱥᱟᱨ᱾ ᱠᱷᱤᱛᱤᱯᱩᱨᱚᱱ ᱮᱢᱚᱜ ᱫᱚ ᱵᱚᱲᱦᱮ ᱫᱚᱵᱚᱱ ᱵᱟᱝ ᱠᱟᱱᱟ ᱵᱟᱵᱟ᱾ ᱟᱵᱚ ᱢᱟᱞ ᱵᱚᱱ ᱵᱷᱮᱡᱟ ᱟᱠᱟᱫᱼᱟ ᱪᱚᱯᱮᱭᱟᱨ ᱟᱨ ᱵᱟᱥᱠᱮ ᱴᱨᱟᱱᱥᱯᱳᱨᱴ ᱛᱷᱨᱩ ᱛᱮ᱾ ᱩᱱᱠᱩ ᱪᱮᱫᱟᱜ ᱢᱟᱞ ᱵᱟᱠᱚ ᱧᱟᱢ ᱟᱠᱟᱫᱼᱟ, ᱚᱱᱟ ᱨᱮᱱᱟᱜ ᱨᱮᱥᱯᱚᱱᱥᱤᱵᱤᱞᱤᱴᱤ ᱟᱵᱚ ᱫᱚ ᱪᱮᱫᱟᱜ ᱵᱚᱱ ᱦᱟᱛᱟᱣᱟ ᱵᱟᱵᱟ? Technically you are correct, my son. ᱴᱨᱟᱱᱥᱯᱳᱨᱴᱟᱨ ᱥᱟᱞᱟᱜ ᱫᱚ ᱟᱵᱚ ᱛᱟᱭᱚᱢ ᱛᱮᱵᱚᱱ ᱰᱤᱞᱟ, ᱢᱮᱱᱠᱷᱟᱱ ᱟᱵᱚᱨᱮᱱ ᱡᱟᱦᱟᱸᱭ ᱟᱥᱚᱞ ᱜᱚᱦᱨᱟᱠ, ᱩᱱᱠᱩᱣᱟᱜ ᱡᱟᱦᱟᱱᱟᱜ ᱠᱷᱚᱛᱤ ᱦᱩᱭᱩᱜ ᱢᱟ, ᱱᱚᱣᱟ ᱫᱚ ᱢᱮᱱᱠᱷᱟᱱ ᱤᱧᱟᱹᱜ ᱯᱨᱤᱱᱥᱤᱯᱟᱞ ᱫᱚ ᱵᱟᱝ ᱠᱟᱱᱟ᱾ ᱦᱮᱸ, ᱵᱮᱵᱽᱥᱟ ᱞᱟᱹᱜᱤᱫ ᱛᱮᱠᱷᱟᱱ ᱢᱩᱱᱟᱯᱷᱟ ᱦᱩᱭ ᱫᱚᱨᱠᱟᱨ ᱠᱟᱱᱟ, but not at the cost of honesty. ᱚᱱᱠᱟ ᱫᱚ ᱛᱤᱥ ᱦᱚᱸ ᱵᱟᱹᱧ ᱠᱚᱨᱟᱣ ᱟᱠᱟᱫᱼᱟ ᱟᱨ ᱵᱟᱹᱧ ᱠᱚᱨᱟᱣᱟ᱾ ᱥᱟᱨ, ᱥᱚᱢᱨᱟᱭ ᱵᱟᱹᱵᱩ ᱚᱯᱷᱤᱥ ᱨᱮ ᱵᱟᱹᱱᱩᱜ ᱮᱭᱟ᱾ ᱪᱮᱫ ᱮᱢ ᱢᱮᱱᱮᱫᱼᱟ? ᱥᱚᱢᱨᱟᱭ ᱚᱯᱷᱤᱥ ᱨᱮ ᱵᱟᱹᱱᱩᱜ ᱮᱭᱟ? ᱛᱟᱦᱞᱮ ᱚᱠᱟᱭᱮᱱᱟᱭ? ᱤᱧᱟᱹᱜ ᱢᱤᱫᱴᱟᱝ ᱠᱟᱛᱷᱟ ᱟᱸᱡᱚᱢ ᱵᱮᱱ ᱥᱮᱴᱷᱡᱤ᱾ ᱛᱮᱦᱮᱧ ᱠᱷᱚᱱ ᱫᱚ ᱠᱟᱹᱡ ᱦᱩᱸᱥᱤᱭᱟᱹᱨ ᱧᱚᱜ ᱛᱮ ᱠᱟᱹᱢᱤ ᱦᱩᱭᱩᱜᱼᱟ᱾ ᱛᱮᱦᱮᱧ ᱠᱩᱢᱟᱨ ᱚᱯᱷᱤᱥ ᱛᱮ ᱦᱮᱡ ᱞᱮᱱᱟ᱾ ᱠᱟᱹᱡ ᱛᱟᱞᱟᱝ ᱦᱟᱱᱛᱮ ᱱᱟᱛᱮ ᱞᱮᱱᱠᱷᱟᱱ ᱜᱮ ᱫᱷᱚᱨᱟ ᱯᱟᱲᱟᱜ ᱟᱵᱚᱱ᱾ ᱪᱮᱫ ᱦᱚᱸ ᱵᱟᱝ ᱪᱤᱠᱟᱹᱜᱼᱟ ᱥᱚᱢᱨᱟᱭ ᱵᱟᱹᱵᱩ, ᱪᱮᱫ ᱦᱚᱸ ᱵᱟᱝ ᱪᱤᱠᱟᱹᱜᱼᱟ᱾ ᱦᱟᱢᱟᱨᱟ ᱟᱫᱢᱤ ᱥᱚᱵ ᱮᱠᱫᱚᱢ ᱯᱟᱠᱠᱟ ᱟᱪᱷᱮ᱾ ᱦᱟᱸ, ᱪᱮᱞᱮ ᱟᱨ ᱮᱱᱴᱟ ᱴᱮᱢᱯᱟ, ᱡᱷᱚᱛᱚᱣᱟᱜ ᱴᱷᱤᱠ ᱜᱮᱭᱟ ᱥᱮ? ᱡᱚᱛᱚᱣᱟᱜ ᱴᱷᱤᱠ ᱜᱮᱭᱟ᱾ ᱪᱮᱞᱮ, ᱟᱸᱡᱚᱢ ᱠᱮᱜᱼᱟ ᱵᱤᱱ ᱛᱚ? ᱳ, ᱦᱮᱸ, ᱱᱟ, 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 ᱱᱟ᱾ ᱱᱚᱜᱼᱚᱭ ᱛᱟᱵᱤᱱ ᱟᱹᱵᱤᱱᱟᱜ ᱠᱚᱢᱤᱥᱚᱱ, ᱦᱮᱸ? ᱥᱚᱢᱨᱟᱭ ᱵᱟᱹᱵᱩ, ᱟᱹᱵᱤᱱ ᱵᱷᱤᱛᱤᱨ ᱨᱮ ᱢᱮᱱᱟᱜ ᱵᱤᱱᱟ ᱢᱮᱱᱛᱮ ᱥᱮ ᱵᱟᱦᱨᱮ ᱠᱷᱚᱱ ᱩᱱᱟᱹᱜ ᱞᱤᱧ ᱠᱟᱢ ᱫᱟᱲᱮᱭᱟᱜ ᱠᱟᱱᱟ, ᱦᱮᱸ? ᱟᱹᱵᱤᱱ ᱢᱟᱥᱛᱤ ᱞᱟᱜᱟᱫ ᱛᱮ ᱟᱹᱰᱤ ᱠᱤᱪᱷᱩ ᱵᱮᱵᱚᱥᱛᱟ ᱢᱮᱱᱟᱜᱼᱟ᱾ ᱮ ᱴᱮᱢᱯᱟ, ᱚᱱᱟ ᱫᱮ, ᱱᱟ ᱥᱟᱵ ᱵᱤᱱ, ᱡᱚᱱᱤ ᱣᱟᱠᱟ᱾ ᱟᱵᱮ, ᱳᱨ ᱵᱚᱱᱫᱳᱵᱚᱥᱛᱚ ᱢᱮᱱᱟᱜᱼᱟ᱾ ᱦᱮᱸ, ᱢᱤᱫᱴᱮᱱ ᱪᱤᱡᱽ ᱢᱮᱱᱟᱜᱼᱟ᱾ ᱳ ᱨᱮᱱᱴᱟ ᱴᱮᱢᱯᱟ, ᱟᱹᱵᱤᱱ ᱫᱚ ᱵᱟᱦᱨᱮ ᱪᱟᱞᱟᱜ ᱵᱤᱱ, ᱩᱱᱤ ᱵᱷᱮᱡᱟ ᱜᱚᱫ ᱠᱟᱜ ᱵᱤᱱ, ᱦᱮᱸ᱾ ᱥᱮᱴ ᱡᱤ, ᱦᱤᱡᱩᱜ ᱟᱹᱧ᱾ ᱫᱮᱞᱟ, ᱫᱮᱞᱟ, ᱥᱚᱢᱨᱟᱭ ᱵᱟᱹᱵᱩ, ᱮᱠᱫᱚᱢ ᱨᱤᱛᱟᱹ ᱥᱟᱲ ᱵᱟᱦᱟᱧ ᱟᱹᱜᱩ ᱟᱠᱟᱫ ᱵᱤᱱᱟ ᱦᱟᱸᱜ᱾ ᱚᱠᱚᱭ ᱦᱚᱸ ᱟᱹᱣᱨᱤ ᱠᱚ ᱡᱚᱴᱮᱫᱟ ᱥᱚᱢᱨᱟᱭ ᱵᱟᱹᱵᱩ, ᱟᱹᱵᱤᱱ ᱫᱚ ᱡᱚᱴᱮᱫ ᱠᱟᱛᱮ ᱯᱩᱨᱟᱹ ᱞᱟᱴᱷᱟ ᱩᱛᱟᱹᱨᱚᱜ ᱵᱤᱱ᱾ ᱟᱹᱵᱤᱱᱟᱜ ᱢᱟᱞ ᱟᱹᱵᱤᱱ ᱵᱩᱡᱷᱟᱹᱣ ᱵᱤᱱ᱾ ᱟᱹᱞᱤᱧ ᱫᱚ ᱱᱚᱰᱮ ᱛᱷᱚᱲᱤ ᱞᱤᱧ ᱛᱟᱦᱮᱱᱟ, ᱦᱟᱸ? ᱟᱹᱵᱤᱱ ᱦᱚᱸ ᱨᱟᱹᱥᱠᱟᱹᱭ ᱵᱤᱱ ᱟᱨ ᱟᱹᱞᱤᱧ ᱦᱚᱸ ᱨᱟᱹᱥᱠᱟᱹ ᱨᱮᱞᱤᱧ ᱛᱟᱦᱮᱱᱟ᱾ ᱪᱮᱫ ᱛᱟᱢ ᱧᱩᱛᱩᱢ? ᱵᱟᱦᱟ᱾ ᱫᱮᱞᱟ, ᱫᱩᱲᱩᱵ ᱢᱮ᱾ ᱟᱹᱰᱤ ᱪᱮᱦᱨᱟ ᱧᱩᱛᱩᱢ᱾ ᱵᱟᱦᱟ ᱛᱩᱞᱟᱹᱢ ᱦᱚᱲᱢᱚ᱾ ᱛᱮᱦᱮᱧ ᱟᱢᱟᱜ ᱵᱟᱦᱟ ᱛᱩᱞᱟᱹᱢ ᱦᱚᱲᱢᱚ ᱤᱧᱟᱜ ᱱᱚᱣᱟ ᱩᱨᱜᱩᱢ ᱠᱚᱲᱟᱢ ᱨᱤᱧ ᱦᱟᱹᱵᱩᱫ ᱩᱠᱩᱭᱟ᱾ What's the matter? ᱮᱭ, ᱪᱮᱫ ᱪᱤᱠᱟᱹ ᱠᱟᱱᱟ? ᱰᱟᱠᱩ ᱥᱟᱨ, ᱰᱟᱠᱩ᱾ ᱤᱧ ᱫᱟᱞ ᱦᱚᱴᱚ ᱠᱟᱛᱮ ᱜᱟᱹᱰᱤ ᱨᱮ ᱫᱮᱡ ᱠᱟᱛᱮ ᱠᱚ ᱪᱟᱞᱟᱣ ᱮᱱᱟ᱾ ᱡᱟᱦᱟᱸ ᱞᱮᱠᱟ ᱨᱤᱧ ᱫᱟᱹᱲ ᱯᱩᱪᱩᱡ ᱟᱠᱟᱱᱟ᱾ ᱴᱷᱤᱠ ᱜᱮᱭᱟ, ᱴᱷᱤᱠ ᱜᱮᱭᱟ᱾ ᱟᱯᱮ ᱱᱩᱭ ᱤᱫᱤ ᱠᱟᱛᱮ ᱦᱟᱥᱯᱟᱛᱟᱞ ᱪᱟᱞᱟᱜ ᱯᱮ, ᱤᱧ ᱯᱩᱞᱤᱥ ᱴᱷᱮᱱᱤᱧ ᱯᱷᱳᱱᱮᱜᱼᱟ᱾ ᱴᱷᱤᱠ ᱜᱮᱭᱟ, ᱯᱩᱞᱤᱥ, ᱯᱩᱞᱤᱥ᱾ ᱯᱩᱞᱤᱥ ᱠᱚ ᱦᱮᱡ ᱠᱟᱱ᱾ ᱮ, ᱯᱩᱞᱤᱥ, ᱯᱩᱞᱤᱥ, ᱯᱩᱞᱤᱥ᱾ ᱥᱟᱵ! ᱦᱤᱡᱩᱜ ᱟᱹᱞᱤᱧ ᱜᱚᱢᱠᱮ᱾ ᱪᱮᱫ ᱵᱮᱯᱟᱨ? ᱥᱮᱛᱟᱜ ᱯᱟᱭᱟᱨ ᱨᱮ ᱛᱷᱟᱱᱟ ᱨᱤᱱᱤᱡ ᱵᱚᱲ ᱵᱟᱹᱵᱩ ᱟᱹᱞᱤᱧ ᱚᱲᱟᱜ ᱨᱮ ᱟᱹᱞᱤᱧ ᱵᱤᱱ ᱮᱨᱮᱥᱴ ᱞᱤᱧᱟ ᱥᱮ ᱪᱮᱫ? ᱦᱮᱸ, ᱮᱨᱮᱥᱴ ᱫᱚ ᱦᱩᱭᱩᱜ ᱜᱮᱭᱟ, ᱛᱚᱵᱮ ᱟᱹᱵᱤᱱ ᱫᱚ ᱵᱟᱝᱟ᱾ ᱡᱟᱦᱟᱸᱭ ᱞᱤᱧ ᱮᱨᱮᱥᱴᱮᱭᱟ, ᱩᱱᱤ ᱠᱟᱹᱭᱫᱤ ᱫᱚ ᱟᱹᱵᱤᱱ ᱚᱲᱟᱜ ᱨᱮᱜᱮ ᱛᱟᱦᱮᱱᱟ᱾ ᱥᱴᱨᱮᱧᱡᱽ? ᱟᱹᱞᱤᱧ ᱚᱲᱟᱜ ᱨᱮ ᱠᱨᱤᱢᱤᱱᱟᱞ? ᱪᱮᱫ ᱵᱤᱱ ᱞᱟᱹᱭᱮᱫᱼᱟ ᱱᱚᱣᱟ ᱫᱚ? ᱴᱷᱤᱠ ᱜᱤᱧ ᱞᱟᱹᱭᱮᱫᱼᱟ ᱜᱚᱢᱠᱮ᱾ ᱦᱚᱞᱟ ᱠᱩᱸᱣᱟᱨ ᱵᱟᱹᱵᱩᱣᱟᱜ ᱯᱷᱳᱱ ᱧᱟᱢ ᱠᱟᱛᱮ ᱨᱮᱱᱴᱟ ᱴᱮᱢᱯᱟ ᱧᱩᱛᱩᱢᱟᱱ ᱵᱟᱨ ᱦᱚᱲ ᱞᱤᱧ ᱥᱟᱵ ᱟᱠᱟᱫ ᱠᱤᱱᱟ᱾ ᱩᱱᱠᱤᱱ ᱫᱚ ᱵᱟᱱᱟᱨ ᱜᱮ ᱢᱟᱨᱮ ᱟᱥᱟᱢᱤ᱾ ᱩᱱᱠᱤᱱ ᱛᱷᱟᱱᱟ ᱨᱮ ᱤᱫᱤ ᱠᱟᱛᱮ ᱞᱮ ᱡᱮᱨᱟ ᱠᱮᱫ ᱠᱤᱱᱟ᱾ ᱦᱚᱞᱟ ᱢᱤᱫ ᱧᱤᱫᱟᱹ ᱞᱮ ᱡᱮᱨᱟ ᱠᱮᱫ ᱠᱤᱱ ᱯᱚᱨᱮ ᱛᱮᱦᱮᱧ ᱥᱮᱛᱟᱜ ᱟᱱᱟ ᱜᱮᱝ ᱞᱤᱰᱟᱨᱟᱜ ᱧᱩᱛᱩᱢ ᱠᱤᱱ ᱞᱟᱹᱭ ᱟᱠᱟᱫᱼᱟ᱾ ᱱᱩᱠᱩ ᱫᱚ ᱢᱚᱴᱟ ᱴᱟᱠᱟ ᱠᱷᱟᱹᱛᱤᱨ ᱨᱟᱥᱛᱟ ᱨᱮᱱᱟᱜ ᱞᱚᱨᱤ ᱮᱴᱟᱜ ᱜᱚᱰᱟᱣᱩᱱ ᱨᱮ ᱥᱟᱢᱵᱟᱣ ᱠᱟᱛᱮ ᱢᱚᱴᱟ ᱴᱟᱠᱟ ᱠᱚᱢᱤᱥᱚᱱ ᱠᱚ ᱧᱟᱢᱮᱫᱼᱟ᱾ ᱪᱮᱫ ᱮᱢ ᱢᱮᱱᱮᱜᱼᱟ? ᱢᱮᱱᱠᱷᱟᱱ ᱩᱱᱤ ᱫᱚ ᱚᱠᱚᱭ? Who is he? ᱩᱱᱤ ᱫᱚ ᱟᱹᱵᱤᱱᱤᱡ ᱢᱮᱱᱮᱡᱟᱨ ᱥᱩᱱᱤᱨᱢᱚᱞ ᱦᱚᱯᱚᱱ ᱥᱚᱢᱨᱟᱭ᱾ ᱦᱳᱣᱟᱴ? ᱵᱟᱝᱟ, ᱵᱟᱝᱟ, ᱵᱟᱝᱟ᱾ ᱤᱱᱥᱯᱮᱠᱴᱚᱨ, ᱟᱹᱵᱤᱱᱟᱜ ᱤᱱᱵᱷᱮᱥᱴᱤᱜᱮᱥᱚᱱ ᱨᱮ ᱡᱟᱦᱟᱱᱟᱜ ᱢᱤᱫᱴᱟᱝ ᱵᱷᱩᱞ ᱦᱩᱭᱩᱜ ᱠᱟᱱᱟ᱾ ᱵᱟᱝᱟ ᱜᱚᱢᱠᱮ, ᱮᱠᱫᱚᱢ ᱵᱟᱝᱟ᱾ ᱡᱷᱚᱛᱚᱣᱟᱜ ᱛᱩᱞᱟᱹᱡᱚᱠᱷᱟ ᱠᱟᱛᱮ ᱜᱮᱞᱤᱧ ᱦᱮᱡ ᱟᱠᱟᱱᱟ᱾ ᱛᱮᱦᱮᱧ ᱫᱚ ᱥᱚᱢᱨᱟᱭ ᱞᱤᱧ ᱮᱨᱮᱥᱴ ᱜᱮᱭᱟ᱾ ᱟᱹᱞᱤᱧ ᱛᱤᱥ ᱦᱚᱸ ᱱᱚᱝᱠᱟᱱᱟᱜ ᱵᱟᱹᱞᱤᱧ ᱩᱭᱦᱟᱹᱨ ᱛᱤᱭᱳᱜ ᱠᱟᱜᱼᱟ, ᱵᱟᱰᱟᱭᱟᱵᱤᱱ? ᱵᱟᱝ ᱤᱱᱥᱯᱮᱠᱴᱚᱨ, ᱟᱹᱵᱤᱱ ᱩᱱᱤ ᱟᱞᱚᱵᱤᱱ ᱮᱨᱮᱥᱴᱮᱭᱟ᱾ ᱢᱟᱱᱮ, ᱟᱹᱞᱤᱧᱟᱜ ᱠᱳᱢᱯᱟᱱᱤ ᱨᱮᱱᱟᱜ ᱢᱟᱹᱱ ᱢᱮᱱᱟᱜᱼᱟ, ᱚᱲᱟᱜ ᱨᱮᱱᱟᱜ ᱤᱡᱽᱡᱚᱛ ᱢᱮᱱᱟᱜᱼᱟ᱾ ᱚᱱᱟ ᱪᱷᱟᱲᱟ ᱥᱩᱱᱤᱨᱢᱚᱞ ᱟᱹᱞᱤᱧ ᱟᱥᱨᱟᱭ ᱨᱮ ᱢᱮᱱᱟᱭᱟ᱾ ᱩᱱᱤᱭᱤᱡ ᱦᱚᱯᱚᱱ ᱟᱹᱞᱤᱧ ᱪᱤᱠᱟᱹᱛᱮ ᱢᱤᱫᱴᱟᱝ ᱯᱩᱞᱤᱥ ᱴᱷᱮᱱ ᱞᱤᱧ ᱦᱟᱞᱣᱟ ᱜᱚᱫ ᱠᱟᱭᱟ? ᱟᱹᱵᱤᱱ ᱯᱞᱤᱡ ᱟᱞᱚᱵᱤᱱ ᱮᱨᱮᱥᱴᱮᱭᱟ᱾ ᱤᱧ ᱟᱡ ᱵᱟᱵᱟ ᱥᱟᱞᱟᱜ ᱤᱧ ᱨᱚᱯᱚᱲᱟ᱾ ᱵᱟᱱᱟ ᱦᱚᱲ ᱫᱩᱲᱩᱵ ᱠᱟᱛᱮ ᱡᱟᱦᱟᱱᱟᱜ ᱢᱤᱫᱴᱟᱝ ᱱᱤᱦᱟᱹᱛ ᱞᱤᱧ ᱜᱚᱴᱟᱭᱟ᱾ ᱪᱮᱫ ᱵᱮᱯᱟᱨ ᱥᱟᱨ? ᱱᱚᱰᱮ ᱫᱚ ᱯᱩᱞᱤᱥ ᱪᱮᱫᱟᱜ ᱥᱟᱨ? ᱚᱲᱟᱜ ᱨᱮ ᱡᱟᱦᱟᱱᱟᱜ ᱠᱩᱢᱵᱽᱲᱩ ᱟᱠᱟᱱᱟ ᱟᱝᱠᱮᱞ? ᱪᱮᱫ ᱠᱩᱢᱵᱽᱲᱩ ᱟᱠᱟᱱᱟ ᱥᱮ ᱵᱟᱝ ᱠᱩᱢᱵᱽᱲᱩ ᱟᱠᱟᱱᱟ, ᱚᱱᱟ ᱫᱚ ᱛᱷᱟᱱᱟ ᱨᱤᱱᱤᱡ ᱵᱚᱲᱚ ᱵᱟᱹᱵᱩ ᱜᱮ ᱵᱷᱟᱹᱜᱤ ᱞᱟᱹᱭ ᱫᱟᱲᱮᱭᱟᱜᱼᱟᱭ᱾ ᱟᱢ ᱩᱱᱤ ᱴᱷᱮᱱ ᱠᱷᱚᱱᱟᱜ ᱜᱮ ᱟᱸᱡᱚᱢ ᱢᱮ᱾ ᱥᱚᱨᱤ ᱢᱤᱥᱴᱟᱨ ᱢᱟᱨᱰᱤ, ᱡᱟᱦᱟᱱᱟᱜ ᱞᱟᱹᱭ ᱨᱮᱱᱟᱜ ᱟᱹᱵᱤᱱ ᱜᱮ ᱞᱟᱹᱭ ᱵᱤᱱ᱾ ᱚᱱᱟ ᱪᱷᱟᱹᱲᱤᱡ ᱟᱥᱟᱢᱤ ᱟᱹᱞᱤᱧ ᱥᱩᱨ ᱨᱮᱠᱚ ᱛᱟᱦᱮᱸ ᱞᱮᱱᱠᱷᱟᱱ ᱵᱟᱹᱞᱤᱧ ᱠᱚᱱᱴᱨᱳᱞ ᱫᱟᱲᱮᱭᱟᱜᱼᱟ᱾ ᱛᱤ ᱢᱚᱥ ᱢᱚᱥᱚᱜ ᱛᱟᱹᱞᱤᱧᱟ᱾ ᱚᱱᱟ ᱢᱟᱦᱟ ᱨᱮ ᱛᱷᱩᱛᱤ ᱨᱮᱱᱟᱜ ᱤᱪᱪᱷᱟᱹ ᱟᱨ ᱚᱠᱛᱚ ᱚᱠᱟᱴᱟᱜ ᱦᱚᱸ ᱵᱟᱹᱱᱩᱜ ᱛᱟᱹᱞᱤᱧᱟ᱾ ᱜᱩᱰ ᱵᱟᱭ᱾ ᱪᱮᱫ ᱵᱮᱯᱟᱨ ᱥᱟᱨ? ᱦᱚᱞᱟ ᱧᱤᱫᱟᱹ ᱵᱟᱨᱭᱟ ᱦᱟᱭᱡᱮᱠᱟᱨ ᱯᱩᱞᱤᱥᱟᱜ ᱛᱤ ᱨᱮᱠᱤᱱ ᱥᱟᱵ ᱦᱚᱪᱚ ᱟᱠᱟᱱᱟ᱾ ᱩᱱᱠᱤᱱ ᱡᱮᱨᱟ ᱠᱟᱛᱮ ᱠᱚ ᱵᱟᱰᱟᱭ ᱟᱠᱟᱫᱼᱟ ᱡᱮ ᱟᱠᱚᱭᱤᱡ ᱜᱮᱝ ᱞᱤᱰᱟᱨ ᱫᱚ ᱥᱚᱢᱨᱟᱭ᱾ ᱦᱮᱸ? ᱚᱱᱟᱛᱮ ᱥᱚᱢᱨᱟᱭ ᱮᱨᱮᱥᱴ ᱦᱮᱡ ᱞᱮᱱᱟ᱾ ᱤᱧ ᱱᱮᱦᱚᱨ ᱠᱟᱛᱮᱧ ᱫᱩᱜ ᱟᱠᱟᱫᱮᱭᱟ᱾ ᱞᱟᱭ, ᱞᱟᱭ, it's a ᱰᱮᱢ ᱞᱟᱭ᱾ ᱱᱚᱣᱟ ᱫᱚ ᱢᱤᱫᱴᱟᱝ ᱯᱷᱟᱹᱱᱫᱤ ᱠᱟᱱᱟ ᱤᱧ ᱯᱷᱟᱥᱟᱣ ᱞᱟᱹᱜᱤᱫ ᱛᱮ᱾ ᱪᱩᱯ! ᱰᱮᱰ! ᱪᱩᱯ! ᱥᱩᱱᱤᱨᱢᱚᱞ, ᱚᱠᱚᱭ ᱦᱚᱲ ᱟᱯᱟᱛ ᱫᱩᱞᱟᱹᱲ ᱮᱢ ᱠᱟᱛᱮ ᱱᱩᱱ ᱢᱟᱨᱟᱝ ᱮ ᱦᱟᱨᱟ ᱟᱠᱟᱫ ᱢᱮᱭᱟ, ᱢᱚᱪᱟ ᱨᱮ ᱡᱚᱢᱟᱜ ᱮ ᱟᱡᱚ ᱟᱠᱟᱫ ᱢᱮᱭᱟ, ᱩᱱᱤᱭᱟᱜ ᱱᱩᱱ ᱢᱟᱨᱟᱝ ᱠᱷᱚᱛᱤ ᱞᱟᱹᱜᱤᱫ ᱛᱮ ᱟᱢᱟᱜ ᱛᱤ ᱦᱚᱸ ᱵᱟᱝ ᱛᱷᱟᱨ ᱛᱷᱟᱨᱟᱣ ᱞᱮᱱᱟ᱾ ᱟᱨᱮ ᱰᱮᱰ! ᱪᱩᱯ! ᱟᱨᱮ ᱰᱮᱰ! ᱪᱩᱯ! ᱟᱢ ᱪᱮᱫ ᱮᱢ ᱪᱤᱠᱟᱹ? ᱪᱮᱫ ᱮᱢ ᱪᱤᱠᱟᱹ? ᱞᱚᱜᱚᱱ ᱩᱰᱩᱠ ᱢᱮ, ᱟᱸᱡᱚᱢ, ᱟᱸᱡᱚᱢ᱾ ᱪᱟᱞᱟᱣ ᱜᱚᱫᱚᱜ ᱢᱮ ᱱᱚᱰᱮ ᱠᱷᱚᱱ᱾ ᱰᱮᱰ! ᱞᱚᱜᱚᱱ ᱪᱟᱞᱟᱜ ᱢᱮ᱾ ᱥᱩᱱᱤᱨᱢᱚᱞ, ᱥᱩᱱᱤᱨᱢᱚᱞ, ᱟᱪᱪᱷᱟ, ᱩᱱᱤ ᱟᱨ ᱢᱤᱫᱴᱟᱝ ᱫᱟᱣ ᱮᱢᱟᱭ ᱠᱷᱟᱱ ᱵᱟᱝ ᱜᱟᱱ ᱠᱚᱜᱼᱟ? ᱵᱟᱝ ᱥᱟᱨ, ᱵᱟᱝ᱾ ᱚᱠᱚᱭ ᱢᱤᱫᱴᱟᱝ ᱥᱩᱡᱳᱜᱽ ᱧᱟᱢ ᱠᱟᱛᱮ ᱱᱩᱱ ᱢᱟᱨᱟᱝ ᱮ ᱠᱷᱚᱛᱤ ᱫᱟᱲᱮᱭᱟᱜᱼᱟ, ᱩᱱᱤ ᱟᱨ ᱢᱤᱫᱴᱟᱝ ᱥᱩᱡᱳᱜᱽ ᱮ ᱧᱟᱢ ᱞᱮᱠᱷᱟᱱ ᱩᱱᱤ ᱫᱚ ᱡᱷᱚᱛᱚᱣᱟᱜ ᱮ ᱪᱟᱵᱟ ᱩᱛᱟᱹᱨ ᱛᱟᱵᱤᱱᱟ ᱥᱟᱨ᱾ ᱦᱩᱭ ᱫᱟᱲᱮᱭᱟᱜᱼᱟ ᱩᱱᱤ ᱤᱧᱤᱡ ᱡᱟᱱᱟᱢ ᱦᱚᱯᱚᱱ, ᱢᱮᱱᱠᱷᱟᱱ ᱡᱩᱢᱲᱤ ᱰᱟᱝᱨᱤ ᱛᱟᱦᱮᱱ ᱠᱷᱚᱱ ᱮᱠᱮᱱ ᱜᱚᱲᱟ ᱫᱚ ᱟᱹᱰᱤ ᱵᱷᱟᱹᱜᱤᱭᱟ ᱥᱟᱨ᱾ ᱪᱮᱞᱮᱭᱟ ᱥᱚᱢᱨᱟᱭ, ᱚᱠᱟ ᱥᱮᱱᱮᱢ ᱥᱮᱱᱚᱜ ᱠᱟᱱᱟ? ᱢᱚᱨᱚᱱᱚᱜ᱾ ᱢᱟᱱᱮ? ᱢᱟᱱᱮᱴᱟᱜ ᱚᱠᱟ ᱦᱤᱞᱳᱜ ᱮᱢ ᱵᱩᱡᱷᱟᱹᱣᱟ, ᱤᱱᱟᱹ ᱦᱤᱞᱳᱜ ᱡᱟᱭᱜᱟ ᱵᱚᱫᱚᱞ ᱦᱩᱭᱩᱜ ᱛᱟᱢᱟ᱾ ᱩᱭᱦᱟᱹᱨ ᱫᱚᱦᱚ ᱠᱟᱜ ᱢᱮ, ᱤᱧᱟᱹᱜ ᱧᱩᱛᱩᱢ ᱥᱚᱢᱨᱟᱭ᱾ ᱟᱯᱮ ᱡᱷᱚᱛᱚ ᱦᱚᱲ ᱢᱚᱨᱚᱱ ᱰᱟᱦᱟᱨ ᱛᱮ ᱵᱷᱮᱡᱟ ᱠᱟᱛᱮ ᱱᱚᱣᱟ ᱜᱟᱲ ᱨᱮᱫᱚ ᱤᱧᱤᱧ ᱨᱟᱡᱟ, ᱤᱧ᱾ ᱭᱮᱥ, ᱤᱧ᱾ ᱫᱮᱞᱟ ᱥᱩᱱᱤᱨᱢᱚᱞ, ᱫᱩᱲᱩᱵ ᱢᱮ᱾ ᱵᱟᱝᱟ ᱥᱟᱨ, ᱟᱹᱵᱤᱱ ᱥᱟᱞᱟᱜ ᱟᱹᱰᱤ ᱡᱟᱹᱨᱩᱲᱟᱱ ᱠᱟᱹᱢᱤ ᱛᱟᱦᱮᱸ ᱠᱟᱱᱟ᱾ ᱟᱨᱮ, ᱛᱟᱦᱮᱱᱚᱜ ᱟᱢᱟᱜ ᱡᱟᱹᱨᱩᱲᱟᱱ ᱠᱟᱹᱢᱤ᱾ ᱵᱟᱲᱟᱭᱟᱢ ᱥᱩᱱᱤᱨᱢᱚᱞ, ᱫᱷᱤᱨᱤ ᱫᱩᱧ ᱵᱟᱝ ᱠᱟᱱᱟ᱾ ᱤᱧ ᱦᱚᱸ ᱜᱤᱫᱽᱨᱟᱹᱭᱤᱡ ᱟᱯᱟᱛ᱾ ᱛᱮᱦᱮᱧ ᱢᱤᱫ ᱦᱟᱯᱛᱟ ᱦᱩᱭᱩᱜ ᱠᱟᱱᱟ ᱥᱚᱢᱨᱟᱭ ᱩᱰᱩᱠ ᱠᱟᱱᱟ᱾ ᱚᱠᱟᱨᱮ ᱢᱮᱱᱟᱭᱟ, ᱚᱠᱟ ᱞᱮᱠᱟ ᱢᱮᱱᱟᱭᱟ, ᱚᱠᱚᱭ ᱦᱚᱸ ᱵᱟᱠᱚ ᱵᱟᱲᱟᱭᱟ᱾ ᱤᱧ ᱵᱩᱡᱷᱟᱹᱣ ᱧᱟᱢᱮᱫᱼᱟ ᱟᱢᱟᱜ ᱢᱚᱱᱮ ᱨᱮᱭᱟᱜ ᱠᱟᱛᱷᱟ᱾ ᱵᱟᱝᱟ ᱥᱟᱨ, ᱤᱧᱤᱡ ᱜᱤᱫᱽᱨᱟᱹ ᱤᱫᱤ ᱠᱟᱛᱮ ᱤᱧᱟᱹᱜ ᱫᱩᱠ ᱫᱚ ᱵᱟᱹᱱᱩᱜ ᱟᱱᱟ᱾ ᱚᱠᱚᱭ ᱤᱧ ᱥᱟᱞᱟᱜ, ᱟᱹᱵᱤᱱ ᱥᱟᱞᱟᱜ, ᱟᱹᱵᱤᱱᱟᱜ ᱜᱷᱟᱨᱚᱸᱡᱽ ᱥᱟᱞᱟᱜ ᱵᱮᱵᱟᱹᱲᱤᱡ ᱮ ᱠᱟᱹᱢᱤ ᱟᱠᱟᱫᱼᱟ, ᱢᱤᱫᱴᱟᱝ ᱚᱫᱷᱚᱢ ᱦᱚᱯᱚᱱᱤᱡ ᱟᱯᱟᱛ ᱦᱩᱭ ᱠᱟᱛᱮ ᱟᱹᱰᱤ ᱞᱟᱡᱟᱣ ᱤᱧ ᱵᱩᱡᱷᱟᱹᱣᱮᱫᱼᱟ ᱥᱟᱨ᱾ ᱛᱟᱦᱮᱱᱚᱜ ᱚᱱᱟ ᱠᱚ ᱠᱟᱛᱷᱟ᱾ ᱚ ᱦᱮᱸ, ᱡᱟᱦᱟᱸ ᱞᱟᱹᱞᱟᱹᱭᱤᱧ ᱦᱮᱡ ᱞᱮᱱᱟ, ᱩᱱᱤ ᱵᱟᱡᱩᱨᱤᱭᱟ, ᱢᱟᱱᱮ ᱠᱳᱞᱠᱟᱛᱟ ᱨᱤᱱᱤᱡ ᱯᱨᱚᱢᱳᱴᱟᱨ, ᱯᱷᱳᱱ ᱞᱮᱫ ᱛᱟᱦᱮᱸᱫ᱾ ᱩᱱᱤ ᱞᱟᱹᱭᱮᱫ ᱛᱟᱦᱮᱸᱫ ᱡᱮ ᱠᱳᱞᱠᱟᱛᱟ ᱨᱮᱱᱟᱜ ᱚᱲᱟᱜ ᱥᱟᱢᱟᱝ ᱨᱮ ᱡᱟᱭᱜᱟᱴᱟᱜ ᱠᱷᱟᱹᱞᱤ ᱜᱮ ᱦᱮᱱᱟᱜᱼᱟ, ᱛᱚ ᱚᱸᱰᱮ ᱛᱤᱱᱟᱹᱜ ᱜᱟᱱ ᱦᱚᱲ ᱪᱚ ᱵᱩᱥᱛᱤ ᱵᱮᱱᱟᱣ ᱠᱟᱛᱮ ᱠᱚ ᱵᱟᱥᱟ ᱩᱨᱤᱡ ᱟᱠᱟᱱᱟ᱾ ᱦᱮᱸ᱾ ᱵᱟᱡᱩᱨᱤᱭᱟᱹ ᱢᱮᱱᱮᱫ ᱛᱟᱦᱮᱸᱫ ᱡᱮ ᱚᱱᱟ ᱚᱲᱟᱜ ᱨᱟᱹᱯᱩᱫ ᱠᱟᱛᱮ ᱵᱩᱥᱛᱤ ᱨᱤᱱ ᱦᱚᱲ ᱠᱚ ᱥᱟᱦᱟ ᱠᱟᱛᱮ ᱡᱩᱫᱤ ᱢᱤᱫᱴᱟᱝ ᱢᱟᱨᱠᱮᱴ ᱠᱚᱢᱯᱞᱮᱠᱥ ᱵᱮᱱᱟᱣ ᱜᱟᱱ ᱠᱚᱜᱼᱟ, ᱛᱚᱵᱮ ᱠᱷᱟᱱ ᱟᱹᱰᱤ ᱜᱟᱱ ᱞᱟᱵᱷ ᱦᱩᱭ ᱠᱚᱜᱼᱟ᱾ ᱚᱱᱟ ᱦᱚᱸ ᱡᱩᱫᱤ ᱟᱹᱵᱤᱱ ᱵᱤᱱ ᱨᱟᱹᱡᱤᱜ ᱠᱷᱟᱱ᱾ ᱦᱟᱯᱲᱟᱢ ᱠᱚᱣᱟᱜ ᱵᱷᱤᱴᱟᱹᱧ ᱩᱡᱟᱹᱲ ᱜᱤᱰᱤᱭᱟ? ᱵᱷᱤᱴᱟᱹ ᱢᱟ ᱥᱟᱨ ᱢᱟᱹᱴᱤ ᱪᱟᱵᱟᱜᱼᱟ, ᱡᱷᱚᱛᱚ ᱵᱮᱫᱚᱠᱷᱚᱞ ᱪᱟᱵᱟᱜᱼᱟ, ᱟᱵᱚᱣᱟᱜ ᱠᱳᱱᱳ ᱨᱟᱭᱤᱴ ᱵᱟᱝ ᱛᱟᱦᱮᱱᱟ᱾ ᱦᱮᱸ, ᱱᱚᱣᱟ ᱫᱚ ᱟᱢ ᱴᱷᱤᱠᱮᱢ ᱢᱮᱱ ᱟᱠᱟᱫᱼᱟ᱾ ᱴᱷᱤᱠ ᱜᱮᱭᱟ ᱛᱚᱵᱮ, ᱵᱟᱡᱩᱨᱤᱭᱟᱹ ᱢᱮᱛᱟᱭ ᱢᱮ, ᱤᱧ ᱫᱩᱧ ᱨᱟᱹᱡᱤ ᱜᱮᱭᱟ ᱢᱮᱱᱛᱮ᱾ ᱳᱠᱮ ᱥᱟᱨ᱾ ᱠᱩᱸᱣᱟᱨ᱾ ᱦᱮᱸ? ᱱᱚᱣᱟ ᱠᱟᱹᱢᱤ ᱨᱮ ᱟᱸᱜᱤᱵᱷᱟᱨ ᱟᱢᱤᱧ ᱜᱚᱜ ᱟᱢ ᱠᱟᱱᱟ᱾ ᱫᱮᱠᱷᱤ ᱪᱮᱫ ᱞᱮᱠᱟ ᱠᱟᱹᱢᱤᱢ ᱪᱮᱫ ᱟᱠᱟᱫᱼᱟ᱾ ᱵᱟᱡᱩᱨᱤᱭᱟᱹ ᱥᱟᱞᱟᱜ ᱯᱩᱨᱟᱹ ᱰᱤᱞ ᱫᱚ ᱟᱢᱮᱢ ᱠᱚᱢᱯᱞᱤᱴᱟ᱾ ᱦᱮᱸ ᱵᱟᱵᱟ, ᱤᱧ ᱥᱟᱶᱛᱮ ᱵᱩᱵᱩ ᱤᱧ ᱥᱚᱸᱜᱮ ᱛᱟᱨᱟᱭᱮᱭᱟ᱾ ᱢᱟᱱᱮ ᱤᱧ ᱥᱟᱶ ᱩᱱᱤ ᱛᱟᱦᱮᱸ ᱞᱮᱱᱠᱷᱟᱱ ᱤᱧ ᱠᱟᱹᱴᱤᱡ ᱤᱧ ᱥᱩᱵᱤᱫᱷᱟ ᱧᱚᱜ ᱠᱚᱜᱼᱟ᱾ ᱵᱮᱥ ᱛᱚ, ᱤᱫᱤᱭᱮᱢ᱾ ᱥᱚᱸᱜᱮ ᱛᱮ ᱢᱤᱫ ᱦᱚᱲ ᱜᱟᱛᱮ ᱛᱟᱦᱮᱱ ᱢᱟ ᱟᱹᱰᱤ ᱱᱟᱯᱟᱭ᱾ ᱟᱢ ᱢᱤᱫᱴᱟᱝ ᱠᱟᱹᱢᱤ ᱢᱮ, ᱜᱟᱯᱟ ᱜᱮ ᱩᱰᱩᱠᱚᱜ ᱢᱮ᱾ ᱤᱧ ᱚᱸᱰᱮᱱᱤᱡ ᱠᱮᱭᱟᱨᱴᱮᱠᱟᱨ ᱠᱟᱹᱞᱤ ᱱᱟᱦᱟᱜ ᱤᱧ ᱠᱷᱚᱵᱚᱨᱟᱭ ᱠᱟᱱᱟ᱾ ᱳᱠᱮ ᱵᱟᱵᱟ᱾ I am sorry. ᱴᱷᱤᱠ ᱜᱮᱭᱟ, ᱴᱷᱤᱠ ᱜᱮᱭᱟ᱾ ᱟᱹᱵᱤᱱ ᱫᱚ ᱠᱳᱞᱠᱟᱛᱟ ᱨᱮ ᱱᱟᱣᱟ ᱜᱮᱵᱤᱱ ᱦᱮᱡ ᱟᱠᱟᱱᱟ ᱯᱟᱞᱮ? ᱵᱟᱝᱟ, ᱢᱟᱱᱮ, ᱮᱭ, ᱪᱚᱞᱚ᱾ ᱵᱩᱡᱷᱟᱹᱣ ᱠᱮᱜ ᱟᱹᱧ, ᱵᱩᱡᱷᱟᱹᱣ ᱠᱮᱜ ᱟᱹᱧ᱾ ᱦᱚᱲ ᱧᱮᱞ ᱛᱮᱜᱮ ᱠᱚ ᱴᱷᱤᱠᱟᱹᱜᱼᱟ᱾ ᱧᱮᱞ ᱛᱮᱜᱮ ᱵᱤᱱ ᱴᱷᱤᱠᱟᱹ ᱠᱚᱣᱟ? ᱟᱹᱵᱤᱱ ᱫᱚ ᱚᱡᱷᱟ ᱥᱮ ᱡᱟᱱ? ᱵᱟᱝᱟ, ᱤᱧ ᱫᱚ ᱪᱤᱞᱤ, ᱚᱱᱟ ᱫᱚ ᱛᱟᱭᱚᱢ ᱛᱮᱵᱤᱱ ᱵᱟᱲᱟᱭ ᱧᱟᱢᱟ᱾ ᱛᱟᱭᱚᱢ ᱛᱮᱞᱤᱧ ᱵᱟᱲᱟᱭ ᱧᱟᱢᱟ ᱢᱟᱱᱮ? ᱢᱟᱱᱮ, ᱫᱷᱤᱨᱮ ᱫᱷᱤᱨᱮ, ᱡᱳᱨ ᱠᱟ ᱡᱷᱟᱴᱠᱟ, ᱫᱷᱤᱨᱮ ᱥᱮ ᱞᱟᱜᱮ᱾ ᱥᱟᱲᱟ ᱪᱤᱞᱤ ᱠᱩᱲᱤᱭᱟ? ᱚᱴᱳ᱾ ᱪᱚᱞᱚ᱾ ᱱᱩᱭ ᱢᱟ ᱮᱠᱮᱵᱟᱨᱮ ᱩᱰᱟᱹᱜ ᱪᱮᱬᱮ᱾ ᱯᱷᱟᱛ ᱯᱷᱩᱛ ᱠᱟᱛᱮ ᱩᱰᱟᱹᱣ ᱪᱟᱞᱟᱣᱮᱱ ᱫᱚᱭᱟ, ᱦᱮᱸ? ᱪᱚ, ᱴᱮᱠᱥᱤ ᱦᱚᱦᱚᱭ ᱢᱮ᱾ ᱦᱳᱭ, ᱦᱚᱦᱚᱭ ᱠᱟᱹᱱᱟᱹᱧ᱾ ᱮᱭ! ᱟᱨᱦᱚᱸ ᱪᱮᱫ ᱪᱤᱠᱟᱹᱭᱮᱱᱟ? ᱦᱮᱸ? ᱯᱟᱨᱥ ᱵᱟᱹᱱᱩᱜᱼᱟ ᱭᱟ᱾ ᱪᱮᱫ ᱯᱟᱨᱥ ᱵᱟᱹᱱᱩᱜᱼᱟ? ᱯᱚᱠᱮᱴ ᱢᱟᱨ ᱠᱟᱱᱟᱭ ᱭᱟ᱾ ᱯᱟᱨᱥ ᱦᱚᱸ ᱵᱟᱹᱱᱩᱜ, ᱦᱚᱲ ᱦᱚᱸ ᱵᱟᱹᱱᱩᱜ᱾ ᱮᱭ, ᱯᱚᱠᱮᱴ ᱢᱟᱨ ᱦᱩᱭ ᱠᱟᱛᱮ ᱪᱤᱠᱟᱹ ᱟᱠᱟᱱᱟ? ᱢᱟᱹᱭᱨᱤ ᱯᱷᱟᱴᱟᱯᱷᱟᱴᱤ ᱧᱮᱞᱚᱜᱼᱟᱭ᱾ ᱪᱩᱠᱩᱭ ᱜᱟᱢᱪᱷᱟ ᱵᱟᱞᱤ᱾ ᱱᱤᱛᱚᱜ ᱫᱚ ᱟᱢ ᱜᱮᱞᱟᱝ ᱯᱷᱟᱴᱟᱣ ᱢᱮᱭᱟ᱾ ᱪᱚᱞᱚ, ᱴᱮᱠᱥᱤ ᱦᱚᱦᱚᱭ ᱢᱮ᱾ ᱦᱮᱸ, ᱪᱚ᱾ ᱮ, ᱴᱮᱠᱥᱤ! ᱥᱮᱴᱮᱨ ᱮᱱᱟ, ᱫᱮᱞᱟ᱾ ᱦᱮᱸ᱾ ᱱᱚᱣᱟ ᱚᱲᱟᱜ ᱜᱮ᱾ ᱫᱮᱞᱟ, ᱫᱮᱞᱟ ᱦᱩᱰᱤᱧ ᱜᱚᱢᱠᱮ᱾ ᱢᱟᱨᱟᱝ ᱜᱚᱢᱠᱮ ᱦᱚᱞᱟ ᱨᱮ ᱠᱷᱚᱵᱚᱨᱮ ᱵᱷᱮᱡᱟ ᱟᱠᱟᱫ, ᱟᱹᱵᱤᱱ ᱵᱤᱱ ᱦᱤᱡᱩᱜ ᱠᱟᱱᱟ᱾ ᱢᱟᱨᱮ ᱚᱲᱟᱜ ᱠᱟᱱᱟ ᱢᱮᱱᱛᱮ ᱪᱮᱫ ᱦᱚᱸ ᱟᱞᱚᱵᱤᱱ ᱢᱚᱱᱮᱭᱟ᱾ ᱟᱹᱞᱤᱧ ᱢᱩᱞᱤᱭᱟᱹ ᱞᱟᱜᱟᱣ ᱠᱟᱛᱮ ᱵᱷᱟᱹᱜᱤ ᱞᱮᱠᱟᱞᱤᱧ ᱥᱟᱯᱷᱟ ᱦᱚᱪᱚ ᱟᱠᱟᱫ ᱠᱚᱣᱟ᱾ ᱮᱭ ᱠᱟᱞᱤᱫᱟ, ᱞᱟᱹᱭ ᱵᱤᱱ᱾ ᱦᱚᱲᱢᱚ ᱠᱚ ᱱᱟᱯᱟᱭ ᱜᱮᱛᱟᱢᱟ ᱛᱚ? ᱦᱳᱭ, ᱟᱹᱞᱤᱧ ᱫᱚᱞᱤᱧ ᱱᱟᱯᱟᱭ ᱜᱮᱭᱟ᱾ ᱟᱹᱵᱤᱱ ᱜᱮ ᱟᱹᱰᱤ ᱫᱤᱱ ᱛᱟᱭᱚᱢ ᱵᱤᱱ ᱦᱮᱡ ᱮᱱᱟ᱾ ᱦᱳᱭ, ᱟᱹᱰᱤ ᱫᱤᱱ ᱛᱟᱭᱚᱢ ᱤᱧ ᱦᱮᱡ ᱮᱱᱟ᱾ ᱫᱩ, ᱚᱱᱟ ᱥᱟᱢᱟᱱ ᱠᱚ ᱟᱹᱜᱩᱭ ᱢᱮ᱾ ᱦᱮᱸ, ᱟᱹᱜᱩᱭᱮᱫᱼᱟ ᱞᱤᱧ, ᱟᱹᱜᱩᱭᱮᱫᱼᱟ ᱞᱤᱧ᱾ ᱪᱮᱞᱮᱭᱟ? ᱪᱮᱫ, ᱪᱮᱫ, ᱪᱮᱫ? ᱟᱢ ᱢᱟ ᱛᱤᱸᱜᱩ ᱛᱤᱸᱜᱩ ᱠᱩᱠᱢᱩᱢ ᱧᱮᱞᱮᱫ ᱫᱚ᱾ ᱠᱩᱠᱢᱩ? ᱠᱩᱠᱢᱩ ᱪᱟᱜ ᱤᱧ ᱧᱮᱞᱟ? ᱟᱨ ᱵᱟᱝ ᱠᱩᱠᱢᱩ ᱪᱟᱜ ᱦᱩᱭᱩᱜᱼᱟ? ᱥᱟᱹᱨᱤ ᱦᱚᱸᱛᱚ ᱦᱩᱭ ᱫᱟᱲᱮᱭᱟᱜᱼᱟ᱾ ᱵᱟᱦ, ᱵᱟᱦ᱾ ᱵᱩᱡᱷᱟᱹᱣ ᱠᱟᱹᱜᱼᱟᱹᱧ᱾ ᱟᱢ ᱫᱚ ᱞᱟᱵᱤᱨᱮ ᱡᱚᱴᱟᱣ ᱟᱠᱟᱫ ᱢᱮᱭᱟ ᱵᱟ? ᱪᱚᱞᱚ, ᱪᱚᱞᱚ, ᱵᱷᱤᱛᱤᱨ ᱥᱮᱱ ᱪᱚᱞᱚ᱾ ᱮᱭ ᱠᱟᱞᱤᱫᱟ, ᱵᱚᱥᱛᱤ ᱨᱤᱱ ᱦᱚᱲ ᱠᱷᱚᱵᱚᱨ ᱟᱠᱚ ᱢᱮ, ᱤᱧ ᱜᱟᱯᱟ ᱩᱱᱠᱩ ᱥᱟᱝ ᱤᱧ ᱧᱮᱯᱮᱞᱟ᱾ ᱟᱪᱪᱷᱟ, ᱴᱷᱤᱠ ᱜᱮᱭᱟ᱾ ᱪᱚ, ᱵᱷᱤᱛᱤᱨ ᱥᱮᱱ ᱪᱚ᱾ ᱦᱳᱭ, ᱪᱚ᱾ ᱵᱟᱹᱧ ᱵᱩᱡᱷᱟᱹᱣ ᱫᱟᱲᱮᱭᱟᱜ ᱠᱟᱱᱟ, ᱦᱮᱡ ᱥᱚᱸᱜᱮ ᱛᱚᱨᱟ ᱦᱚᱦᱚᱣᱟᱫ ᱵᱚᱱᱟ ᱪᱮᱫᱟᱜ? ᱵᱟᱲᱟᱭᱟᱢ ᱵᱤᱢᱚᱞ ᱫᱟ, ᱤᱧᱟᱹᱜ ᱢᱚᱱᱮ ᱦᱩᱭᱩᱜ ᱠᱟᱱᱟ ᱴᱮᱠᱥ ᱤᱫᱤ ᱠᱟᱛᱮ ᱦᱩᱰᱤᱧ ᱜᱚᱢᱠᱮ ᱡᱟᱦᱟᱱᱟᱜ ᱢᱮᱱᱟ᱾ ᱦᱮᱸ, ᱦᱩᱭ ᱫᱟᱲᱮᱭᱟᱜᱼᱟ᱾ ᱱᱩᱱᱟᱹᱜ ᱜᱟᱱ ᱥᱮᱨᱢᱟ ᱦᱩᱭᱱᱟ, ᱪᱮᱫ ᱦᱚᱸᱛᱚ ᱵᱟᱵᱚ ᱮᱢ ᱟᱠᱟᱫᱼᱟ᱾ ᱪᱮᱫᱟᱜ? ᱴᱟᱢᱟᱡᱽ ᱜᱮ ᱟᱵᱚ ᱴᱷᱮᱱ ᱠᱷᱚᱱ ᱪᱟᱸᱫᱚ ᱯᱩᱨᱛᱤ ᱵᱩᱴᱤ ᱩᱴᱷᱟᱹᱣᱮᱫ ᱟᱭ᱾ ᱟᱨᱮ, ᱵᱚᱠᱟ ᱦᱚᱲ ᱜᱮᱞᱮ ᱟᱞᱚᱢ ᱨᱚᱲᱟ ᱛᱚ᱾ ᱴᱟᱢᱟᱡᱽ ᱜᱮ ᱱᱚᱣᱟ ᱡᱟᱭᱜᱟ ᱨᱤᱱ ᱢᱟᱹᱞᱤᱠ? ᱢᱟᱹᱞᱤᱠ ᱛᱚ ᱦᱩᱰᱤᱧ ᱜᱚᱢᱠᱮ᱾ ᱴᱟᱢᱟ ᱟᱵᱚ ᱠᱚ ᱵᱚᱛᱚᱨ ᱦᱚᱪᱚ ᱠᱟᱛᱮ, ᱢᱚᱥᱛᱟᱱ ᱫᱮᱠᱷᱟᱣ ᱠᱟᱛᱮ ᱴᱟᱠᱟᱭ ᱟᱹᱫᱟᱹᱭᱮᱜᱼᱟ᱾ ᱚᱱᱟ ᱥᱟᱞᱟᱜ ᱱᱚᱣᱟ ᱨᱮᱭᱟᱜ ᱪᱮᱫ ᱥᱟᱹᱜᱟᱹᱭ? ᱪᱩᱯ, ᱪᱩᱯ, ᱜᱚᱢᱠᱮ ᱦᱤᱡᱩᱜ ᱠᱟᱱᱟ᱾ ᱡᱚᱦᱟᱨ ᱜᱮ᱾ ᱡᱚᱦᱟᱨ ᱜᱮ, ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱤᱧ ᱟᱯᱮᱧ ᱦᱚᱦᱚ ᱟᱠᱟᱫ ᱯᱮᱭᱟ ᱢᱤᱫᱴᱟᱝ ᱠᱟᱛᱷᱟᱧ ᱞᱟᱹᱭ ᱟᱯᱮ ᱞᱟᱹᱜᱤᱫ᱾ ᱧᱮᱞ ᱯᱮ, ᱤᱧ ᱵᱟᱹᱲᱤᱡ ᱟᱞᱚᱯᱮ ᱢᱚᱱᱮᱧᱟ᱾ ᱱᱚᱣᱟ ᱡᱟᱦᱟᱸ ᱚᱲᱟᱜ ᱯᱮ ᱧᱮᱞᱮᱜᱼᱟ, ᱥᱟᱢᱟᱝ ᱨᱮᱱᱟᱜ ᱵᱚᱥᱛᱤ ᱨᱟᱹᱯᱩᱫ ᱠᱟᱛᱮ ᱱᱚᱰᱮ ᱢᱤᱫᱴᱟᱝ ᱢᱟᱨᱠᱮᱴᱤᱝ ᱠᱚᱢᱯᱞᱮᱠᱥ ᱵᱮᱱᱟᱣ ᱦᱩᱭᱩᱜᱼᱟ᱾ ᱚᱱᱟᱛᱮ ᱤᱧᱟᱹᱜ ᱱᱮᱦᱚᱨ, ᱟᱯᱮ ᱟᱯᱮ ᱛᱮ ᱵᱚᱥᱛᱤ ᱯᱮ ᱠᱷᱟᱹᱞᱤ ᱛᱟᱯᱮᱭᱟ᱾ ᱟᱨ ᱤᱧ ᱟᱯᱮ ᱢᱤᱫ ᱦᱟᱯᱛᱟ ᱠᱷᱚᱱ ᱵᱟᱹᱲᱛᱤ ᱥᱚᱢᱚᱭ ᱵᱟᱹᱧ ᱮᱢ ᱫᱟᱲᱮᱭᱟᱯᱮ ᱠᱟᱱᱟ᱾ ᱢᱟ ᱛᱚᱵᱮ ᱡᱚᱦᱟᱨ ᱜᱮ᱾ ᱯᱷᱟᱞᱛᱩ ᱟᱞᱚᱯᱮ ᱦᱩᱨᱤᱭᱟ᱾ ᱦᱩᱨᱤ ᱠᱟᱛᱮ ᱪᱮᱫ ᱦᱚᱸ ᱞᱟᱵᱷ ᱵᱟᱹᱱᱩᱜᱼᱟ᱾ ᱵᱟᱡᱩᱨᱤᱭᱟ ᱥᱟᱞᱟᱜ ᱡᱷᱚᱛᱚᱣᱟᱜ ᱤᱧ ᱨᱚᱯᱚᱲ ᱜᱚᱴᱟ ᱟᱠᱟᱱᱟ᱾ ᱡᱷᱚᱛᱚᱣᱟᱜ ᱯᱷᱟᱭᱱᱟᱞ᱾ ᱵᱚᱥᱛᱤ ᱟᱯᱮ ᱠᱷᱟᱹᱞᱤ ᱦᱩᱭᱩᱜ ᱜᱮ ᱛᱟᱯᱮᱭᱟ᱾ ᱠᱷᱟᱹᱞᱤᱭᱟᱞᱮ ᱥᱮ ᱵᱟᱞᱮ ᱠᱷᱟᱹᱞᱤᱭᱟ, ᱚᱱᱟ ᱞᱟᱹᱭ ᱨᱤᱱᱤᱡ ᱟᱢ ᱫᱚ ᱚᱠᱚᱭ ᱠᱟᱱᱟᱢ ᱭᱟ? ᱟᱢ ᱩᱱᱠᱩᱣᱟᱜ ᱮᱢ ᱫᱟᱞᱟᱞᱤᱭᱟ ᱪᱮᱫᱟᱜ? ᱵᱟᱹᱧ ᱵᱟᱲᱟᱭ ᱟᱠᱟᱫ ᱢᱮᱭᱟ? ᱩᱱᱤ ᱵᱟᱡᱩᱨᱤᱭᱟ, ᱩᱱᱤ ᱵᱟᱡᱩᱨᱤᱭᱟ ᱟᱢ ᱴᱟᱠᱟᱭ ᱮᱢᱟᱢᱟ ᱵᱟ, ᱴᱟᱠᱟ? ᱮᱭ ᱥᱟᱹᱲᱤ, ᱢᱚᱪᱟ ᱥᱟᱢᱵᱲᱟᱣ ᱠᱟᱛᱮᱢ ᱨᱚᱲᱟ᱾ ᱴᱟᱢᱟ ᱥᱟᱢᱟᱝ ᱨᱮ ᱛᱤᱸᱜᱩ ᱠᱟᱛᱮ ᱚᱠᱚᱭ ᱦᱚᱸ ᱨᱚᱲ ᱨᱮᱭᱟᱜ ᱥᱟᱦᱚᱥ ᱵᱟᱹᱱᱩᱜ ᱛᱟᱠᱚᱣᱟ᱾ ᱟᱨᱮ ᱪᱟᱞᱟᱜ ᱢᱮ, ᱪᱟᱞᱟᱜ ᱢᱮ᱾ ᱚᱱᱟ ᱠᱚ ᱵᱚᱛᱚᱨ ᱫᱚ ᱮᱴᱟᱜ ᱡᱟᱦᱟᱸᱭ ᱩᱫᱩᱜ ᱟᱠᱚ ᱢᱮ᱾ ᱡᱟᱞ ᱪᱚᱴᱟ ᱞᱚᱢᱯᱚᱴ᱾ ᱜᱳᱞᱟᱯ, ᱟᱢᱟᱜ ᱛᱷᱚᱵᱲᱟ ᱠᱤᱱᱛᱩᱧ ᱜᱚᱡᱲᱮ ᱛᱟᱢᱟ᱾ ᱟᱦ, ᱜᱳᱞᱟᱯ, ᱪᱮᱫ ᱦᱩᱭᱩᱜ ᱠᱟᱱᱟ ᱪᱮᱫ? ᱵᱚᱞᱚᱱ ᱢᱮ, ᱫᱩ ᱚᱲᱟᱜ ᱛᱮ ᱵᱚᱞᱚᱱ ᱢᱮ᱾ ᱟᱢ ᱫᱚ ᱛᱷᱤᱨᱚᱜ ᱢᱮ ᱛᱚ ᱵᱟᱵᱟ᱾ ᱛᱷᱚᱛᱱᱟᱭ ᱠᱷᱩᱪᱲᱤ ᱛᱤᱧᱟ᱾ ᱦᱤᱡᱩᱜ ᱢᱮᱥᱮ, ᱦᱤᱡᱩᱜ ᱢᱮ, ᱧᱮᱞᱮᱫ ᱢᱮᱭᱟ᱾ ᱵᱚᱥᱛᱤ ᱨᱮᱱ ᱡᱷᱚᱛᱚ ᱦᱚᱲ ᱠᱚ ᱵᱟᱲᱟᱭᱟ ᱟᱢ ᱫᱚ ᱪᱤᱞᱤ ᱪᱤᱡᱽ ᱠᱟᱱᱟᱢ᱾ ᱡᱷᱚᱛᱚ ᱦᱚᱲ ᱴᱷᱮᱱ ᱠᱚ ᱵᱩᱴᱤ ᱟᱹᱫᱟᱹᱭ ᱠᱟᱛᱮ ᱨᱮᱦᱚᱸ ᱞᱟᱡ ᱵᱟᱝ ᱵᱷᱟᱛᱟᱜ ᱠᱟᱱ ᱛᱟᱢᱟ᱾ ᱩᱱᱤ ᱵᱟᱡᱩᱨᱤᱭᱟᱹ ᱠᱷᱟᱹᱛᱤᱨ ᱱᱚᱰᱮ ᱫᱟᱞᱟᱞᱤᱭᱟᱢ᱾ ᱵᱚᱥᱛᱤ ᱨᱮ ᱨᱮᱸᱜᱮᱡ ᱦᱚᱲ ᱠᱚᱣᱟᱜ ᱛᱟᱦᱮᱱ ᱴᱷᱟᱶ ᱮᱢ ᱨᱮᱡᱮᱫ ᱠᱚᱣᱟ, ᱞᱟᱡᱟᱣ ᱵᱟᱢ ᱵᱩᱡᱷᱟᱹᱣᱮᱫᱼᱟ? ᱛᱷᱤᱨᱚᱜ ᱟᱢ ᱥᱟᱹᱲᱤ! ᱪᱮᱫᱟᱜ? ᱪᱮᱫᱟᱜ ᱤᱧ ᱛᱷᱤᱨᱚᱜᱼᱟ? ᱧᱮᱞᱮ ᱯᱮ, ᱧᱮᱞᱮ ᱯᱮ, ᱡᱷᱚᱛᱚ ᱠᱚᱛᱮ ᱧᱮᱞᱮ ᱯᱮ᱾ ᱫᱮᱨᱮᱧ ᱫᱚ ᱵᱟᱹᱱᱩᱜ ᱟᱱ ᱛᱟᱭᱟ, ᱥᱚᱸᱰᱚᱭ ᱞᱟᱹᱭᱩᱜ ᱠᱟᱱᱟ᱾ ᱮᱭ, ᱟᱢ ᱢᱤᱴᱤᱝ ᱨᱮ ᱪᱮᱫᱟᱜ ᱮᱢ ᱦᱮᱡ ᱟᱠᱟᱱᱟ? ᱚᱠᱚᱭ ᱦᱚᱦᱚ ᱟᱠᱟᱫ ᱢᱮᱭᱟ? ᱧᱮᱞ ᱢᱮ, ᱟᱢᱟᱜ ᱢᱟᱛᱚᱵᱩᱨᱤ ᱟᱞᱮ ᱵᱟᱞᱮ ᱟᱸᱡᱚᱢᱟ᱾ ᱟᱞᱮᱭᱟᱜ ᱵᱮᱯᱟᱨ ᱟᱞᱮ ᱛᱮᱜᱮ ᱞᱮ ᱵᱩᱡᱷᱟᱹᱣᱟ᱾ ᱟᱢ ᱱᱚᱰᱮ ᱠᱷᱚᱱ ᱪᱟᱞᱟᱜ ᱢᱮ, ᱪᱟᱞᱟᱜ ᱢᱮ, ᱯᱷᱚᱴ, ᱯᱷᱚᱴ, ᱥᱟᱞᱟ, ᱯᱷᱚᱴ, ᱯᱷᱚᱴ᱾ ᱟᱪᱪᱷᱟ, ᱱᱚᱣᱟ ᱨᱮᱭᱟᱜ ᱦᱟᱯᱞᱟ ᱯᱩᱨᱟᱹ ᱯᱩᱨᱤᱧ ᱩᱥᱩᱞᱟ᱾ ᱩᱱᱫᱚ ᱱᱚᱣᱟ ᱜᱳᱞᱟᱯ ᱫᱟᱨᱮ ᱨᱮ ᱵᱟᱝ ᱛᱟᱦᱮᱱᱟ᱾ ᱩᱱᱤ ᱫᱚ ᱥᱤᱫ ᱠᱟᱛᱤᱧ ᱨᱚᱰᱚᱡ ᱮᱭᱟ᱾ ᱛᱟᱥ ᱥᱟᱲᱟ! ᱧᱮᱞ ᱢᱮ, ᱧᱮᱞ ᱢᱮ ᱢᱟᱹᱭ, ᱱᱚᱝᱠᱟ ᱠᱟᱹᱭᱡᱟᱹ ᱠᱷᱟᱹᱯᱟᱹᱨᱤ ᱠᱟᱛᱮ ᱫᱚ ᱪᱮᱫ ᱦᱚᱸ ᱞᱟᱵᱷ ᱵᱟᱝ ᱦᱩᱭᱩᱜᱼᱟ᱾ ᱠᱟᱹᱴᱤᱡ ᱵᱩᱡᱷᱟᱹᱣ ᱨᱮᱱᱟᱜ ᱨᱤᱠᱟᱹᱭ ᱢᱮ᱾ ᱟᱸᱡᱚᱢ ᱯᱮ, ᱚᱱᱟ ᱠᱷᱚᱱᱟᱜ ᱵᱷᱟᱹᱜᱤᱜᱼᱟ, ᱜᱟᱯᱟ ᱟᱵᱚ ᱡᱷᱚᱛᱚ ᱦᱚᱲ ᱪᱚᱞᱚ ᱠᱩᱸᱣᱟᱨ ᱵᱟᱹᱵᱩ ᱥᱟᱞᱟᱜ ᱵᱚᱱ ᱧᱮᱯᱮᱞ ᱦᱤᱡᱩᱜᱼᱟ᱾ ᱟᱯᱮᱭᱟᱜ ᱠᱟᱛᱷᱟ ᱞᱤᱧ ᱵᱩᱡᱷᱟᱹᱣ ᱫᱟᱲᱮᱭᱟᱜ ᱠᱟᱱᱟ, ᱢᱮᱱᱠᱷᱟᱱ ᱟᱹᱞᱤᱧᱟᱜ ᱛᱤ ᱡᱟᱸᱜᱟ ᱛᱚᱞ ᱟᱠᱟᱱᱟ, ᱱᱤᱛᱚᱜ ᱪᱮᱫ ᱦᱚᱸ ᱵᱟᱹᱞᱤᱧ ᱪᱤᱠᱟᱹ ᱫᱟᱲᱮᱭᱟᱜᱼᱟ᱾ ᱱᱚᱝᱠᱟᱱ ᱠᱟᱛᱷᱟ ᱫᱚ ᱟᱞᱚᱵᱤᱱ ᱞᱟᱹᱭᱟ ᱦᱩᱰᱤᱧ ᱜᱚᱢᱠᱮ᱾ ᱟᱹᱵᱤᱱ ᱵᱤᱱ ᱨᱮᱵᱮᱱ ᱞᱮᱱᱠᱷᱟᱱ ᱡᱚᱛᱚᱣᱟᱜ ᱜᱮ ᱴᱷᱤᱠᱚᱜᱼᱟ᱾ ᱵᱩᱥᱛᱤ ᱵᱟᱹᱜᱤ ᱠᱟᱛᱮ ᱚᱠᱟ ᱛᱮᱞᱮ ᱪᱟᱞᱟᱜᱼᱟ ᱞᱟᱹᱭ ᱵᱤᱱ? ᱟᱞᱞᱟᱦ ᱠᱤᱨᱮ ᱦᱩᱰᱤᱧ ᱜᱚᱢᱠᱮ, ᱟᱞᱮ ᱫᱚ ᱵᱚᱦᱚᱜ ᱥᱚᱜᱮ ᱞᱮᱠᱟᱱᱟᱜ ᱡᱟᱭᱜᱟ ᱜᱮ ᱵᱟᱹᱱᱩᱜ ᱛᱟᱞᱮᱭᱟ᱾ ᱟᱹᱵᱤᱱᱟᱜ ᱟᱥᱨᱟᱭ ᱠᱷᱚᱱ ᱞᱮ ᱥᱟᱦᱟ ᱞᱮᱱᱠᱷᱟᱱ ᱤᱨᱟ ᱩᱨᱩ ᱤᱫᱤ ᱠᱟᱛᱮ ᱦᱚᱨ ᱫᱷᱟᱨᱮ ᱨᱮ ᱛᱟᱦᱮᱸ ᱦᱩᱭᱩᱜ ᱛᱟᱞᱮᱭᱟ ᱦᱩᱰᱤᱧ ᱜᱚᱢᱠᱮ᱾ ᱟᱯᱮ ᱫᱚ ᱢᱟᱹᱞᱤᱠ, ᱠᱤᱥᱟᱹᱬ ᱦᱚᱲ, ᱱᱮᱜᱼᱮ ᱩᱰᱤᱡ ᱞᱟᱵᱷ ᱞᱟᱹᱜᱤᱫ ᱨᱮᱸᱜᱮᱡ ᱦᱚᱲᱟᱜ ᱩᱱ ᱢᱟᱨᱟᱝ ᱟᱞᱚᱵᱤᱱ ᱠᱷᱤᱛᱤᱭᱟ ᱦᱩᱰᱤᱧ ᱜᱚᱢᱠᱮ᱾ ᱢᱮᱱᱠᱷᱟᱱ ᱟᱵᱚᱨᱮᱱ ᱡᱟᱦᱟᱸᱭ ᱟᱥᱚᱞ ᱜᱚᱦᱨᱟ, ᱩᱱᱠᱩᱣᱟᱜ ᱡᱟᱦᱟᱱᱟᱜ ᱠᱷᱚᱛᱤ ᱦᱩᱭᱩᱜ ᱢᱟ, ᱱᱚᱣᱟ ᱫᱚ ᱢᱮᱱᱠᱷᱟᱱ ᱤᱧᱟᱹᱜ ᱯᱨᱤᱱᱥᱤᱯᱟᱞ ᱫᱚ ᱵᱟᱝ ᱠᱟᱱᱟ᱾ ᱦᱮᱸ, ᱵᱮᱵᱽᱥᱟ ᱞᱟᱹᱜᱤᱫ ᱛᱮᱠᱷᱟᱱ ᱢᱩᱱᱟᱯᱷᱟ ᱦᱩᱭ ᱫᱚᱨᱠᱟᱨ ᱠᱟᱱᱟ, but not at the cost of honesty. ᱚᱱᱠᱟ ᱫᱚ ᱛᱤᱥ ᱦᱚᱸ ᱵᱟᱹᱧ ᱠᱚᱨᱟᱣ ᱟᱠᱟᱫᱼᱟ ᱟᱨ ᱵᱟᱹᱧ ᱠᱚᱨᱟᱣᱟ᱾ ᱟᱯᱮ ᱫᱚ ᱱᱤᱛᱚᱜ ᱪᱟᱞᱟᱜ ᱯᱮ, ᱟᱹᱞᱤᱧ ᱵᱮᱯᱟᱨᱴᱟᱜ ᱠᱟᱹᱴᱤᱡ ᱞᱤᱧ ᱩᱭᱦᱟᱹᱨ ᱟᱹᱪᱩᱨ ᱞᱮᱜᱮ᱾ ᱫᱩ ᱪᱟᱞᱟᱜ ᱯᱮ᱾ ᱩᱭᱦᱟᱹᱨ ᱠᱮᱜᱼᱟᱢ? ᱩᱭᱦᱟᱹᱨ ᱠᱟᱛᱮ ᱡᱟᱦᱟᱱᱟᱜ ᱮᱢ ᱜᱚᱴᱟ ᱠᱮᱜᱼᱟ? ᱪᱮᱫ ᱤᱧ ᱪᱤᱠᱟᱹᱭᱟ, ᱚᱱᱟ ᱜᱮᱛᱚ ᱵᱟᱹᱧ ᱵᱩᱡᱷᱟᱹᱣ ᱧᱟᱢ ᱫᱟᱲᱮᱭᱟᱜ ᱠᱟᱱᱟ᱾ ᱵᱟᱵᱟᱣᱟᱜ ᱠᱟᱛᱷᱟ ᱠᱷᱩᱵ ᱤᱧ ᱩᱭᱦᱟᱹᱨᱮᱜᱼᱟ᱾ ᱵᱟᱵᱟ ᱥᱟᱨᱟ ᱜᱷᱟᱹᱲᱤᱡ ᱮ ᱞᱟᱹᱭᱟ ᱡᱮ ᱢᱩᱱᱟᱯᱷᱟ ᱥᱟᱞᱟᱜ ᱢᱟᱱᱚᱵᱤᱠᱚᱛᱟ ᱛᱤᱥ ᱨᱮᱦᱚᱸ ᱟᱯᱚᱥ ᱵᱟᱝ ᱦᱩᱭ ᱫᱟᱲᱮᱭᱟᱜᱼᱟ᱾ ᱮᱠᱞᱟ ᱮᱠᱞᱟ ᱛᱮᱢᱟ ᱪᱮᱫ ᱰᱤᱥᱤᱥᱚᱱ ᱦᱚᱸ ᱵᱟᱹᱧ ᱦᱟᱛᱟᱣ ᱫᱟᱲᱮᱭᱟᱜ ᱠᱟᱱᱟ᱾ ᱫᱮᱠᱷᱤ, ᱥᱴᱟᱰᱤ ᱠᱟᱛᱮ ᱧᱮᱞ ᱞᱮᱜᱮ ᱵᱟᱵᱟ ᱪᱮᱫ ᱮ ᱞᱟᱹᱭᱮᱜᱼᱟ, ᱤᱱᱟᱹ ᱛᱟᱭᱚᱢ ᱵᱟᱝᱠᱷᱟᱱ᱾ ᱪᱮᱞᱮᱭᱟ? ᱞᱟᱛᱟᱨ ᱥᱮᱱ ᱪᱮᱫ ᱮᱢ ᱠᱚᱭᱚᱜᱮᱜᱼᱟ? ᱪᱟᱸᱫᱚ᱾ ᱪᱟᱸᱫᱚ? ᱭᱟ, ᱵᱮᱲᱟ ᱟᱹᱣᱨᱤ ᱦᱟᱹᱥᱩᱨᱚᱜ ᱛᱮᱜᱮ ᱪᱟᱸᱫᱚᱢ ᱧᱮᱞ ᱧᱟᱢ ᱠᱮᱫᱮᱭᱟ? ᱱᱩᱭ ᱪᱟᱸᱫᱚ ᱧᱤᱫᱟᱹ ᱪᱟᱸᱫᱚ ᱵᱟᱝ ᱠᱟᱱᱟ ᱜᱩᱨᱩ᱾ ᱱᱩᱭ ᱪᱟᱸᱫᱚ ᱠᱷᱟᱹᱞᱤ ᱤᱧ ᱥᱮᱱ ᱜᱮ ᱠᱚᱭᱚᱜ ᱠᱟᱜᱼᱟ᱾ ᱤᱧ ᱧᱮᱞᱤᱧ ᱠᱷᱟᱱᱮ ᱞᱟᱸᱫᱟᱭᱟ, ᱤᱧ ᱞᱟᱸᱫᱟᱭᱟ᱾ ᱳ, ᱟᱢ ᱦᱚᱸᱢ ᱞᱟᱸᱫᱟᱭᱟ? ᱞᱟᱸᱫᱟᱭ ᱢᱮ, ᱞᱟᱸᱫᱟᱭ ᱢᱮ᱾ ᱛᱚᱵᱮ ᱢᱤᱫᱴᱟᱝ ᱠᱟᱛᱷᱟᱢ ᱴᱷᱤᱠᱟᱹ ᱠᱟᱜᱼᱟ, ᱞᱟᱸᱫᱟ ᱟᱠᱟᱫ ᱢᱟᱱᱮᱢ ᱪᱷᱟᱸᱫᱟ ᱟᱠᱟᱱᱟ᱾ ᱩᱱᱤ ᱪᱷᱟᱸᱫᱟ ᱟᱠᱟᱱᱟ ᱥᱮ ᱵᱟᱝ, ᱚᱱᱟ ᱜᱮᱛᱚᱧ ᱧᱮᱞᱟ᱾ ᱤᱧ ᱡᱷᱚᱛᱚ ᱛᱚᱞᱟᱥᱤᱧ ᱦᱟᱛᱟᱣ ᱠᱟᱜᱼᱟ, ᱵᱟᱰᱟᱭᱟᱢ? ᱵᱚᱥᱛᱤ ᱨᱤᱱᱤᱡ ᱠᱩᱲᱤ ᱦᱩᱭ ᱠᱟᱛᱮ ᱪᱤᱠᱟᱹᱭᱮᱱᱟ? ᱠᱷᱩᱵ ᱵᱷᱟᱹᱜᱤ ᱚᱲᱟᱜ, ᱚᱞᱚᱜ ᱯᱟᱲᱦᱟᱜ ᱵᱟᱰᱟᱭᱟ᱾ ᱛᱮᱦᱮᱧ ᱥᱤᱸᱜᱟᱹᱲ ᱤᱧ ᱪᱟᱸᱫᱚ ᱥᱟᱞᱟᱜ ᱤᱧ ᱧᱮᱯᱮᱞᱟ᱾ ᱦᱮᱸ? ᱪᱟᱸᱫᱚ, ᱪᱟᱸᱫᱚ, ᱪᱟ, ᱪᱟ᱾ ᱟᱹᱵᱤᱱ? ᱟᱹᱵᱤᱱ ᱱᱚᱰᱮ? ᱵᱟᱨᱮ, ᱤᱧ ᱫᱚ ᱪᱮᱫ ᱵᱟᱹᱧ ᱵᱩᱡᱷᱟᱹᱣ ᱛᱮ? ᱡᱚᱠᱷᱚᱱ ᱜᱮᱞᱟᱝ ᱠᱚᱭᱚᱜ ᱧᱟᱯᱟᱢᱚᱜᱼᱟ, ᱩᱱ ᱟᱢ ᱢᱮᱫ ᱮᱢ ᱨᱤᱯᱤᱫ ᱟᱹᱧᱟ᱾ ᱟᱹᱵᱤᱱ ᱤᱧ ᱢᱮᱫ ᱤᱧ ᱨᱤᱯᱤᱫ ᱟᱹᱵᱤᱱᱟ? ᱦᱳᱭ, ᱵᱟᱝᱟ, ᱢᱟᱱᱮ, ᱢᱮᱫ ᱢᱮᱫ ᱮᱢ ᱨᱚᱯᱚᱲ ᱠᱟᱱᱟ᱾ ᱱᱤᱛᱚᱜ ᱢᱚᱪᱟᱛᱮ ᱞᱟᱹᱭ ᱢᱮᱥᱮ᱾ ᱵᱟᱫ ᱠᱟᱜ ᱢᱮ, ᱤᱧ ᱫᱚ ᱪᱮᱫ ᱤᱧ ᱞᱟᱹᱭᱟᱢᱟ? 2 ᱫᱤᱱ ᱞᱟᱹᱜᱤᱫ ᱵᱤᱱ ᱦᱮᱡ ᱟᱠᱟᱱᱟ, 2 ᱫᱤᱱ ᱛᱟᱭᱚᱢ ᱵᱤᱱ ᱪᱟᱞᱟᱣ ᱡᱚᱝᱟᱜᱼᱟ᱾ ᱵᱚᱥᱛᱤ ᱨᱤᱱᱤᱡ ᱱᱩᱭ ᱠᱩᱲᱤ ᱠᱤ ᱟᱹᱵᱤᱱ ᱵᱤᱱ ᱩᱭᱦᱟᱹᱨ ᱫᱚᱦᱚᱭᱮᱭᱟ? ᱩᱭᱦᱟᱹᱨ ᱫᱚᱦᱚ ᱫᱚ ᱪᱮᱫᱟᱜ ᱪᱟᱸᱫᱚ? ᱩᱭᱦᱟᱹᱨ ᱠᱟᱛᱮ ᱜᱮᱛᱚ ᱟᱢ ᱴᱷᱮᱱ ᱢᱟ ᱨᱟᱯᱟ ᱨᱟᱯᱩᱧ ᱥᱮᱴᱮᱨ ᱟᱠᱟᱱ, ᱡᱚᱭ ᱡᱚᱜᱮ ᱜᱟᱢᱪᱷᱟ ᱵᱟᱞᱤ᱾ ᱫᱷᱟᱴ, ᱟᱯᱮ ᱠᱤᱥᱟᱹᱬ ᱦᱚᱲ ᱫᱚ ᱚᱱᱠᱟ ᱯᱮ ᱢᱮᱱ ᱜᱮᱭᱟ᱾ ᱠᱤ? ᱠᱤᱥᱟᱹᱬ? ᱚᱠᱚᱭ ᱢᱮᱱ ᱠᱮᱜᱼᱟ ᱠᱤᱥᱟᱹᱬ? ᱟᱢ ᱠᱤ ᱠᱩᱣᱟᱹᱨ ᱥᱟᱞᱟᱜ ᱧᱮᱞ ᱠᱟᱛᱮ ᱤᱧ ᱦᱚᱸ ᱠᱤᱥᱟᱹᱬᱮᱢ ᱢᱚᱱᱮ ᱠᱤᱫᱤᱧᱟ ᱥᱮ ᱪᱮᱫ? ᱵᱟᱝᱟ᱾ ᱟᱨᱮ, ᱤᱧ ᱫᱚ ᱢᱤᱫᱴᱟᱝ ᱵᱚᱢᱵᱟᱹᱴᱤᱭᱟᱹ ᱵᱚ ᱵᱚ ᱫᱟᱬᱟᱱ ᱦᱚᱲ᱾ ᱵᱚᱦᱚᱜ ᱥᱚᱜᱮ ᱞᱟᱹᱜᱤᱫ ᱡᱟᱭᱜᱟ ᱵᱟᱹᱱᱩᱜ ᱛᱤᱧᱟ᱾ ᱛᱚᱵᱮ ᱱᱤᱭᱟᱹ ᱫᱷᱟᱣ ᱫᱚ ᱢᱤᱫᱴᱟᱝ ᱚᱲᱟᱜ ᱤᱧ ᱵᱮᱱᱟᱣᱟ, ᱵᱩᱡᱷᱟᱹᱣ ᱠᱮᱭᱟᱢ? ᱚᱠᱚᱭᱱᱟ ᱚᱸᱰᱮ? ᱢᱟᱞ ᱫᱚ ᱚᱠᱚᱭ? ᱢᱟᱞ ᱢᱟᱱᱮ? ᱩᱱᱤ ᱠᱤ ᱠᱤᱣᱮᱱ? ᱤᱧ ᱟᱭᱳ᱾ ᱚ, ᱟᱢ ᱟᱭᱳ? ᱦᱮᱸ? ᱥᱚᱨᱤ, ᱥᱚᱨᱤ᱾ ᱵᱷᱩᱞ ᱛᱮ ᱢᱟᱞᱤᱧ ᱞᱟᱹᱭ ᱜᱚᱫ ᱟᱠᱟᱫ᱾ ᱟᱢ ᱟᱭᱳ ᱢᱟ ᱱᱤᱛᱚᱜ ᱤᱧ ᱟᱭᱳ ᱦᱚᱸ ᱠᱟᱱᱟᱭ᱾ ᱛᱮᱞᱟ ᱵᱟᱹᱱᱩᱜᱼᱟ ᱪᱮᱫᱟᱜ? ᱦᱮᱸ, ᱚᱸᱰᱮ ᱫᱚ ᱚᱠᱚᱭ ᱨᱚᱲ ᱠᱟᱱᱟᱭ? ᱚᱠᱚᱭ ᱦᱚᱸ ᱵᱟᱝᱟ ᱦᱚᱯᱚᱱ ᱟᱭᱳ᱾ ᱚᱠᱚᱭ ᱦᱚᱸ ᱵᱟᱝᱟ? ᱚᱠᱚᱭ ᱦᱚᱸ ᱵᱟᱝᱟ ᱪᱮᱫ ᱱᱟ? ᱦᱚᱯᱚᱱ ᱟᱭᱳ ᱢᱮᱱᱛᱮᱢ ᱦᱚᱦᱚᱭᱮᱜᱼᱟ, ᱟᱨᱦᱚᱸ ᱢᱮᱱᱮᱜᱼᱟ ᱚᱠᱚᱭ ᱦᱚᱸ ᱵᱟᱝᱟ᱾ ᱪᱟᱵᱟ ᱟᱠᱟᱱᱟ᱾ ᱟᱢ ᱦᱤᱡᱩᱜ ᱠᱟᱱᱟ᱾ ᱜᱟᱯᱟ ᱯᱟᱨᱛᱮ ᱦᱤᱡᱩᱜ ᱢᱮ᱾ ᱦᱳᱭ ᱥᱮ? ᱚᱸᱰᱮ ᱜᱮᱞᱟᱝ ᱨᱚᱯᱚᱲᱟ᱾ ᱦᱳᱭ ᱥᱮ? ᱴᱷᱤᱠ ᱥᱮ? ᱦᱳᱭ ᱥᱮ? ᱴᱷᱤᱠ ᱜᱮᱭᱟ ᱛᱚ? ᱟᱪᱪᱷᱟ, ᱟᱪᱪᱷᱟ, ᱴᱷᱤᱠ ᱜᱮᱭᱟ᱾ ᱟᱹᱵᱤᱱ ᱫᱚ ᱪᱟᱞᱟᱜ ᱵᱤᱱ᱾ ᱟᱭᱳ ᱧᱮᱞ ᱞᱮᱱᱠᱷᱟᱱ᱾ ᱪᱮᱫ ᱦᱩᱭᱩᱜᱼᱟ? ᱪᱮᱫ? ᱪᱟᱵᱟ ᱟᱠᱟᱱᱟᱹᱧ᱾ ᱱᱩᱭ ᱫᱚ ᱟᱢ ᱟᱭᱳ, ᱱᱩᱭ ᱢᱟ ᱡᱷᱚᱛᱚ ᱦᱚᱲᱤᱡ ᱟᱭᱳ᱾ ᱮᱭ, ᱟᱸᱡᱚᱢᱮᱜᱼᱟ, ᱜᱟᱯᱟ ᱯᱟᱨᱠ ᱛᱮ ᱦᱤᱡᱩᱜ ᱢᱮ, ᱚᱸᱰᱮ ᱞᱟᱝ ᱧᱟᱯᱟᱢᱟᱞᱟᱝ, ᱨᱚᱯᱚᱲᱟᱞᱟᱝ, ᱦᱳᱭ ᱥᱮ? ᱪᱚ, ᱦᱤᱡᱩᱜ ᱜᱮ ᱜᱟᱢᱪᱷᱟ ᱵᱟᱞᱤ᱾ ᱮᱭ, ᱟᱸᱡᱚᱢ ᱞᱮᱢ? ᱚᱠᱚᱭ ᱫᱟᱹᱲ ᱠᱮᱜᱼᱟ ᱱᱟ? ᱚᱠᱚᱭ ᱥᱟᱞᱟᱜ ᱮᱢ ᱨᱚᱯᱚᱲ ᱠᱟᱱ ᱛᱟᱦᱮᱸᱫ? ᱩᱠᱩᱨ? ᱚᱠᱟᱨᱮ? ᱪᱮᱫ ᱡᱮ ᱛᱟᱨᱮᱢ ᱪᱤᱠᱟᱹ ᱟᱠᱟᱱᱟ ᱭᱳ? ᱪᱮᱫ ᱮᱢ ᱟᱸᱡᱚᱢᱮᱜᱼᱟ ᱟᱨ ᱪᱮᱫ ᱮᱢ ᱧᱮᱞᱮᱜᱼᱟ? ᱟᱢᱟᱜ ᱴᱷᱤᱠᱟᱹᱬ ᱜᱮ ᱵᱟᱹᱱᱩᱜ ᱟᱱᱟᱝ᱾ ᱪᱮᱫ ᱤᱧ ᱟᱸᱡᱚᱢᱮᱜᱼᱟ ᱟᱨ ᱪᱮᱫ ᱤᱧ ᱧᱮᱞᱮᱜᱼᱟ, ᱚᱱᱟ ᱱᱟᱢ ᱵᱩᱡᱷᱟᱹᱣᱟ᱾ ᱟᱨ ᱢᱤᱫ ᱫᱷᱟᱣ ᱞᱟᱹᱭ ᱢᱮ, ᱚᱠᱚᱭ ᱦᱚᱸ ᱵᱟᱝ, ᱠᱟᱢᱟᱨ ᱵᱤᱱᱴᱷᱤ ᱛᱮᱜᱮ ᱵᱚᱦᱚᱜ ᱦᱚᱲᱢᱚᱧ ᱵᱷᱮᱜᱟᱨ ᱜᱚᱫ ᱠᱟᱛᱟᱭᱟ᱾ ᱛᱚᱵᱮ ᱟᱱᱟᱭ ᱴᱷᱤᱠᱟᱹᱧᱟ, ᱡᱷᱟᱢᱮᱞᱟ ᱵᱟᱞᱟ ᱥᱟᱹᱜᱩᱱ ᱠᱩᱱᱟᱹᱢᱤ ᱟᱦᱞᱟ ᱥᱩᱱᱫᱚᱨᱤ ᱢᱟᱱᱰᱤ᱾ ᱵᱩᱡᱷᱟᱹᱣ ᱠᱮᱜᱼᱟᱢ?